ᱡᱚᱦᱟᱨ ᱜᱮ ᱥᱟᱱᱟᱢ ᱜᱟᱛᱮ ᱠᱚ, ᱤᱧᱟᱹᱜ ᱪᱮᱱᱮᱞ ᱨᱮ ᱟᱨᱦᱚᱸ ᱥᱟᱹᱜᱩᱱ ᱫᱟᱨᱟᱢ᱾ ᱛᱮᱦᱮᱧ ᱱᱚᱣᱟ ᱯᱮ ᱧᱮᱞ ᱮᱫᱟ, ᱱᱚᱣᱟ ᱫᱚ ᱥᱤᱥᱤᱨᱰᱟᱸᱜᱟ ᱜᱨᱟᱣᱩᱱᱰ᱾ ᱵᱟᱲᱟᱭ ᱜᱮᱭᱟ ᱯᱮ, 6 ᱞᱟᱠᱷ ᱫᱷᱟᱢᱟᱠᱟ ᱢᱤᱫᱴᱮᱱ ᱯᱷᱩᱴᱵᱚᱞ ᱥᱟᱵ ᱥᱟᱯᱲᱟᱣ ᱦᱩᱭ ᱠᱟᱱᱟ᱾ ᱛᱚ ᱟᱹᱰᱤ ᱫᱤᱱ ᱯᱚᱨ ᱟᱯᱰᱮᱴ ᱤᱧ ᱮᱢ ᱮᱫᱟ, ᱠᱟᱨᱚᱱ ᱱᱤᱭᱟᱹ ᱞᱟᱦᱟᱨᱮ ᱱᱤᱭᱟᱹ ᱢᱟᱴᱷ ᱨᱮᱜᱮ ᱛᱷᱚᱲᱟ ᱜᱟᱱ ᱠᱟᱹᱴᱤᱡ ᱢᱟᱹᱴᱤᱡ ᱢᱤᱫᱴᱮᱡ ᱯᱷᱩᱴᱵᱚᱞ ᱜᱟᱛᱮᱜ ᱥᱟᱵ ᱛᱟᱦᱮᱸ ᱠᱟᱱᱟ᱾ ᱚᱱᱟ ᱫᱚ ᱦᱩᱭᱩᱜ ᱠᱟᱱᱟ ᱠᱟᱹᱞᱤ ᱯᱩᱡᱟᱹ ᱨᱮᱠᱚ ᱜᱟᱛᱮ ᱠᱚ ᱟᱲᱟᱜ ᱵᱟᱲᱟᱭᱟ᱾ ᱛᱚ ᱚᱱᱟ ᱜᱟᱛᱮ ᱫᱚ ᱛᱟᱵ ᱠᱟᱱᱟ, ᱛᱟᱨᱯᱚᱨᱮ ᱵᱷᱤᱰᱤᱭᱳ ᱵᱮᱱᱟᱣ ᱨᱮᱱᱟᱜ ᱥᱚᱢᱚᱭ ᱵᱟᱹᱱᱩᱜ ᱛᱮ ᱵᱟᱹᱧ ᱵᱮᱱᱟᱣ ᱫᱟᱲᱮ ᱠᱟᱣᱫᱟ᱾ ᱛᱚ ᱧᱮᱞ ᱫᱟᱯᱮ, ᱟᱨ ᱱᱚᱣᱟ ᱠᱚᱨᱮᱱᱟᱜ ᱠᱟᱹᱢᱤ ᱛᱟᱭᱱᱚᱢ ᱥᱮᱫ ᱯᱮ ᱧᱮᱞᱮᱫ ᱠᱟᱱ ᱜᱮᱭᱟ, ᱱᱚᱝᱠᱟ ᱢᱟᱫ ᱠᱚ ᱛᱚᱞ ᱵᱟᱲᱟ ᱟᱠᱟᱫᱼᱟ, ᱢᱟᱱᱮ ᱯᱮᱱᱰᱮᱞ ᱨᱮᱱᱟᱜ ᱠᱟᱹᱢᱤ ᱯᱩᱨᱟᱹ ᱡᱳᱨ ᱠᱚᱫᱚᱢ ᱛᱮ ᱪᱟᱞᱟᱜ ᱠᱟᱱᱟ᱾ ᱟᱨ ᱟᱛᱳ ᱨᱮᱱ ᱠᱚᱲᱟ ᱯᱮ ᱧᱮᱞᱮᱫ ᱠᱚᱣᱟ, ᱱᱚᱜᱼᱚ ᱱᱚᱣᱟ ᱠᱚᱨᱮ ᱠᱚ ᱠᱟᱹᱢᱤ ᱵᱟᱲᱟᱭᱮᱫᱟ᱾ ᱟᱨ ᱴᱨᱟᱠᱴᱟᱨ ᱛᱮ ᱦᱟᱥᱟ ᱠᱚ ᱟᱹᱜᱩ ᱵᱟᱲᱟ ᱠᱟᱛᱮ ᱰᱨᱮᱥᱤᱝ ᱦᱩᱭᱩᱜ ᱠᱟᱱᱟ᱾ ᱟᱨ ᱵᱟᱲᱟᱭ ᱜᱮᱭᱟ ᱯᱮ, ᱠᱟᱹᱴᱤᱡ ᱠᱟᱹᱴᱤᱡ ᱥᱴᱳᱨᱤ ᱥᱮ ᱤᱱᱥᱴᱟᱜᱨᱟᱢ ᱠᱚᱨᱮ ᱠᱚ ᱯᱳᱥᱴ ᱵᱟᱲᱟ ᱟᱠᱟᱫ ᱛᱟᱵᱚᱱᱟ, ᱡᱟᱦᱟᱸ ᱫᱚ ᱰᱤᱥᱤ ᱪᱟᱱᱰᱤᱞ ᱨᱮᱱ ᱥᱩᱱᱤᱞ ᱞᱳᱦᱟᱨ, ᱩᱱᱠᱩ ᱛᱟᱠᱚ ᱠᱚ ᱦᱤᱡᱩᱜ ᱠᱟᱱᱟ᱾ ᱛᱚ ᱥᱟᱺᱜᱤᱧ ᱥᱟᱺᱜᱤᱧ ᱧᱮᱧᱮᱞᱤᱭᱟᱹ ᱯᱮᱲᱟ ᱦᱚᱲ ᱚᱠᱚᱭ ᱠᱚᱯᱮ ᱦᱤᱡᱩᱜ ᱠᱟᱱ ᱠᱷᱟᱡ, ᱚᱵᱚᱥᱥᱳᱭ ᱠᱚᱢᱮᱱᱴ ᱠᱟᱛᱮ ᱵᱟᱲᱟᱭ ᱦᱚᱪᱚ ᱵᱚᱱ ᱯᱮ᱾ ᱟᱨ ᱪᱮᱫ ᱟᱨ ᱥᱩᱵᱤᱫᱷᱟ ᱱᱤᱭᱟᱹ ᱱᱚᱰᱮ ᱦᱳᱴᱮᱞ ᱛᱟᱦᱮᱱ ᱠᱟᱱᱟ ᱥᱮ ᱵᱟᱝ ᱛᱟᱦᱮᱱ ᱠᱟᱱᱟ, ᱱᱤᱭᱟᱹ ᱠᱚᱢᱮᱱᱴ ᱢᱟᱫᱽᱫᱷᱚᱢ ᱛᱮᱜᱮ ᱞᱟᱹᱭᱚᱜᱼᱟ᱾ ᱛᱚᱵᱮ ᱡᱚᱦᱟᱨ ᱜᱮ, ᱟᱨᱦᱚᱸ ᱡᱩᱫᱤ ᱟᱯᱰᱮᱴ ᱵᱟᱲᱟᱭ ᱥᱟᱱᱟ ᱠᱷᱟᱡ, ᱛᱟᱦᱚᱞᱮ ᱱᱚᱣᱟ ᱪᱮᱱᱮᱞ ᱨᱮ ᱥᱟᱵᱥᱠᱨᱟᱭᱤᱵ ᱠᱟᱛᱟᱵᱚᱱ ᱯᱮ ᱟᱨ ᱵᱮᱞ ᱜᱷᱟᱹᱴᱤ ᱦᱚᱸ ᱫᱟᱵᱟᱣ ᱠᱟᱛᱟᱵᱚᱱ ᱯᱮ, ᱡᱮᱱᱚ ᱞᱟᱦᱟᱨᱮ ᱟᱯᱰᱮᱴ ᱯᱮ ᱧᱟᱢ ᱛᱟᱵᱚᱱ᱾ ᱛᱟᱦᱚᱞᱮ ᱡᱚᱦᱟᱨ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾